ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱥᱴᱟᱨ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱵᱷᱚᱛᱚᱲᱟᱜ ᱜᱤᱛᱤᱡ ᱨᱮᱜᱮ ᱠᱷᱩᱜ ᱠᱷᱩᱜ ᱛᱮ ᱢᱟᱭᱟᱝ ᱨᱟᱠᱟᱵ ᱮᱱ ᱛᱟᱭᱟ᱾ 6 ᱵᱚᱪᱷᱚᱨ ᱩᱢᱮᱨ ᱨᱮᱱ ᱡᱤᱛᱨᱟᱹᱭ ᱵᱤᱱ ᱨᱤᱯᱤᱫ ᱢᱮᱫ ᱛᱮ ᱮᱸᱜᱟᱛᱟᱜ ᱦᱚᱵᱚᱨ ᱠᱷᱚᱱ ᱜᱮ ᱛᱚᱨᱚᱝ ᱯᱩᱥᱤ ᱞᱮᱠᱟᱭ ᱠᱚᱭᱚᱜ ᱟᱠᱟᱫᱟ ᱟᱡ ᱵᱟᱵᱟᱣᱟᱜ ᱢᱚᱪᱟ ᱠᱷᱚᱱ ᱩᱰᱩᱠᱚᱜ ᱠᱟᱱ ᱴᱟᱴᱠᱟ ᱟᱨᱟᱜ ᱢᱟᱭᱟᱝ ᱥᱮᱡ᱾ ᱡᱤᱛᱨᱟᱹᱭ ᱟᱡ ᱜᱚ ᱥᱩᱨᱩᱡᱽᱢᱩᱱᱤ ᱵᱷᱚᱛᱚᱲᱟᱜ ᱢᱚᱪᱟ ᱨᱮᱭᱟᱜ ᱢᱟᱭᱟᱝ ᱡᱚᱫ ᱯᱷᱟᱨᱪᱟ ᱵᱟᱲᱟ ᱠᱟᱛᱮᱫ ᱡᱤᱛᱨᱟᱹᱭ ᱦᱚᱵᱚᱨ ᱦᱟᱹᱲᱩᱵ ᱠᱟᱛᱮᱫ ᱨᱟᱜ ᱨᱟᱜ ᱨᱟᱦᱟ ᱛᱮᱭ ᱢᱮᱱ ᱠᱮᱫᱟ, "ᱵᱟᱵᱟ ᱥᱚᱱᱟ, ᱟᱢ ᱫᱚ ᱛᱤᱥ ᱦᱚᱸ ᱯᱟᱹᱣᱨᱟᱹ ᱟᱞᱚᱢ ᱧᱩᱭᱟ ᱵᱟᱵᱟ, ᱛᱤᱥ ᱦᱚᱸ ᱯᱟᱹᱣᱨᱟᱹ ᱟᱞᱚᱢ ᱧᱩᱭᱟ᱾" ᱡᱤᱛᱨᱟᱹᱭ ᱟᱡ ᱜᱚᱜᱚᱣᱟᱜ ᱦᱚᱴᱚᱜ ᱦᱟᱹᱲᱩᱵ ᱠᱟᱛᱮᱭ ᱢᱮᱱ ᱠᱮᱫᱟ, "ᱦᱮᱸ ᱜᱚ, ᱵᱟᱵᱟ ᱯᱟᱹᱣᱨᱟᱹ ᱦᱟᱺᱰᱤ ᱧᱩ ᱞᱟᱦᱟ ᱩᱱᱟᱹᱜ ᱵᱚᱸᱜᱟ ᱵᱩᱨᱩᱭ ᱴᱷᱚᱯ ᱠᱟᱣᱟᱫ ᱠᱚᱫᱚ, ᱩᱱᱠᱩ ᱵᱚᱸᱜᱟ ᱵᱩᱨᱩ ᱵᱟᱵᱟ ᱵᱟᱝ ᱠᱚ ᱫᱟᱭᱟᱣᱟᱭᱟ, ᱵᱟᱝ ᱠᱚ ᱵᱮᱥᱮᱭᱟ?" ᱜᱤᱫᱽᱨᱟᱹᱣᱟᱜ ᱠᱟᱛᱷᱟ ᱟᱸᱡᱚᱢ ᱠᱟᱛᱮᱫ ᱟᱡ ᱜᱚ ᱫᱚᱭ ᱩᱭᱦᱟᱹᱨ ᱛᱤᱸᱜᱤᱫ ᱜᱚᱫ ᱮᱱᱟ᱾ ᱛᱷᱟᱨ ᱛᱷᱟᱨᱟᱣ ᱠᱟᱛᱮᱫ ᱞᱩᱴᱤ ᱚᱵᱚᱨ ᱨᱮᱜᱮ ᱛᱟᱦᱮᱸᱭᱮᱱ ᱛᱟᱭᱟ᱾ ᱛᱷᱚᱲᱟ ᱫᱤᱱ ᱛᱟᱭᱚᱢ ᱦᱟᱥᱟ ᱫᱷᱩᱲᱤ ᱟᱹᱠᱷᱨᱤᱧ ᱪᱟᱵᱟ ᱠᱟᱛᱮᱫ ᱩᱱᱟᱹᱜ ᱨᱟᱱ ᱢᱩᱨᱜᱟᱹᱱ ᱠᱟᱛᱮ ᱨᱮᱦᱚᱸ ᱵᱷᱚᱛᱚᱲ ᱫᱚ ᱵᱟᱭ ᱵᱟᱧᱪᱟᱣ ᱞᱮᱱᱟ᱾ ᱥᱩᱨᱩᱡᱽᱢᱩᱱᱤ ᱨᱟᱺᱰᱤ ᱟᱨ ᱡᱤᱛᱨᱟᱹᱭ ᱴᱩᱣᱟᱹᱨ ᱦᱚᱴᱚ ᱠᱟᱛᱮᱫ ᱪᱟᱞᱟᱣ ᱮᱱᱟᱭ ᱦᱟᱱᱟᱯᱩᱨᱤ᱾ ᱚᱵᱷᱟᱵᱽ ᱨᱮᱭᱟᱜ ᱜᱷᱟᱨᱚᱸᱡᱽ ᱜᱷᱮᱣᱨᱟ ᱨᱮ ᱥᱟᱱᱟ ᱛᱟᱦᱮᱸ ᱠᱟᱛᱮᱫ ᱦᱚᱸ ᱥᱩᱨᱩᱡᱽᱢᱩᱱᱤ ᱡᱤᱛᱨᱟᱹᱭ ᱫᱚ ᱯᱟᱲᱦᱟᱜ ᱵᱟᱭ ᱥᱮᱬᱟ ᱦᱚᱪᱚ ᱫᱟᱲᱮᱣᱟᱭ ᱠᱟᱱᱟ᱾ ᱱᱤᱛ ᱫᱚ ᱦᱚᱲ ᱴᱷᱮᱱ ᱠᱟᱹᱢᱤ ᱠᱟᱛᱮᱫ ᱡᱚᱢ ᱦᱩᱭᱩᱜ ᱠᱟᱱ ᱛᱟᱹᱠᱤᱱᱟ᱾ ᱚᱠᱟ ᱡᱚᱠᱷᱟᱡ ᱫᱚ ᱩᱯᱟᱹᱥ ᱦᱚᱸ ᱦᱩᱭ ᱜᱚᱫᱚᱜ ᱠᱟᱱ ᱜᱮᱭᱟ᱾ ᱤᱥᱠᱩᱞ ᱨᱮᱭ ᱵᱷᱚᱨᱛᱤ ᱞᱮᱫᱮᱭᱟ᱾ ᱯᱮ ᱠᱮᱞᱟᱥ ᱨᱮᱭ ᱨᱟᱠᱟᱵ ᱠᱚᱜᱼᱟ, ᱢᱮᱱᱠᱷᱟᱱ ᱱᱮᱥ ᱜᱮ ᱢᱟᱹᱡᱷᱤ ᱠᱚᱴᱷᱮᱱ ᱜᱩᱛᱤ ᱫᱚᱦᱚ ᱦᱩᱭ ᱮᱱᱟ᱾ ᱚᱲᱟᱜ ᱨᱮ ᱟᱡ ᱡᱟᱶᱟᱭ ᱵᱟᱹᱱᱩᱭ, ᱜᱤᱫᱽᱨᱟᱹ ᱵᱟᱹᱱᱩᱭ ᱨᱮᱭᱟᱜ ᱠᱷᱟᱸᱜᱚᱴ ᱡᱤᱣᱤ ᱵᱟᱭ ᱥᱟᱢᱵᱲᱟᱣ ᱫᱟᱲᱮᱭᱟᱜ ᱠᱟᱱ ᱨᱮᱦᱚᱸ, ᱢᱟᱭᱟ ᱫᱟᱭᱟ ᱨᱮᱭᱟᱜ ᱨᱮᱦᱮᱫ ᱚᱨ ᱛᱚᱯᱟᱜ ᱜᱮ ᱦᱩᱭᱮᱱ ᱛᱟᱭᱟ ᱥᱩᱨᱩᱡᱽᱢᱩᱱᱤᱭᱟᱜ ᱱᱤᱭᱟᱹ ᱟᱥᱛᱮ, ᱡᱮᱢᱚᱱ ᱜᱤᱫᱽᱨᱟᱹ ᱛᱟᱭ ᱵᱟᱨ ᱵᱮᱲᱟ ᱞᱟᱡ ᱵᱤᱭᱳᱜ ᱡᱚᱢᱟᱜ ᱮ ᱧᱟᱢᱟ᱾ ᱥᱩᱨᱩᱡᱽᱢᱩᱱᱤ ᱫᱚᱭ ᱢᱮᱱ ᱞᱮᱫ ᱜᱮᱭᱟ ᱡᱮ ᱚᱲᱟᱜ ᱠᱷᱚᱱ ᱜᱮ ᱛᱟᱦᱮᱸ ᱠᱟᱛᱮᱫ ᱜᱟᱹᱭ ᱫᱚᱭ ᱜᱩᱯᱤ ᱠᱚᱛᱟᱢᱟ, ᱢᱮᱱᱠᱷᱟᱱ ᱢᱟᱹᱡᱷᱤ ᱦᱟᱲᱟᱢᱮ ᱢᱮᱱ ᱠᱮᱫᱟ, "ᱵᱟᱝ, ᱤᱧ ᱴᱷᱮᱱ ᱜᱮ ᱧᱤᱫᱟᱹ ᱦᱚᱸᱭ ᱛᱟᱦᱮᱱᱟ, ᱤᱱᱟᱹ ᱫᱚ ᱧᱤᱫᱟᱹ ᱫᱷᱟᱹᱵᱤᱡ ᱴᱩᱠᱤᱴᱟᱠᱤ ᱠᱟᱹᱢᱤ ᱟᱨ ᱵᱷᱳᱨ ᱛᱮ ᱵᱮᱨᱮᱫ ᱠᱚ ᱥᱩᱵᱤᱫᱷᱟᱜᱼᱟ᱾" ᱱᱚᱛᱮ ᱟᱛᱳ ᱨᱮᱱ ᱢᱚᱛᱷᱚᱱ ᱢᱟᱥᱴᱟᱨ ᱡᱤᱛᱨᱟᱹᱭᱟᱜ ᱠᱷᱚᱵᱚᱨ ᱦᱟᱛᱟᱣ ᱠᱟᱛᱮᱭ ᱵᱩᱡᱽ ᱠᱮᱫᱟ ᱵᱟᱝᱢᱟ ᱩᱱᱤ ᱫᱚ ᱢᱟᱹᱡᱷᱤ ᱴᱷᱮᱱ ᱜᱩᱛᱤᱭ ᱠᱷᱟᱴᱟᱜ ᱠᱟᱱᱟ᱾ ᱢᱤᱫ ᱜᱷᱟᱹᱲᱤᱡ ᱛᱷᱤᱨ ᱠᱟᱛᱮᱭ ᱵᱷᱟᱵᱽᱱᱟᱭᱮᱱᱟ, ᱪᱮᱫᱟᱜ ᱵᱟᱝᱢᱟ ᱡᱤᱛᱨᱟᱹᱭ ᱴᱷᱮᱱ ᱡᱟᱹᱥᱛᱤ ᱢᱟᱪᱷᱟ ᱟᱹᱠᱤᱞ ᱨᱮᱭᱟᱜ ᱦᱟᱞᱟᱭ ᱧᱮᱞ ᱧᱟᱢ ᱞᱮᱫᱟ᱾ ᱯᱮ ᱥᱮᱨᱢᱟ ᱯᱟᱨᱚᱢ ᱜᱚᱫ ᱟᱠᱟᱱᱟ᱾ ᱡᱤᱛᱨᱟᱹᱭ ᱢᱤᱫ ᱫᱤᱱ ᱥᱠᱩᱞ ᱥᱮᱫ ᱨᱮ ᱜᱟᱹᱭᱮ ᱟᱹᱜᱩ ᱟᱠᱟᱫ ᱠᱚᱛᱮ ᱥᱠᱩᱞ ᱨᱮᱜᱮᱭ ᱫᱩᱲᱩᱵ ᱟᱠᱟᱱᱟ᱾ ᱢᱚᱛᱷᱚᱱᱮ ᱠᱩᱞᱤ ᱠᱮᱫᱮᱭᱟ, "ᱪᱮᱞᱮᱭᱟ ᱡᱤᱛᱨᱟᱹᱭ, ᱟᱫᱚ ᱵᱟᱢ ᱯᱟᱲᱦᱟᱜᱼᱟ?" ᱡᱤᱛᱨᱟᱹᱭ ᱢᱟᱥᱴᱟᱨᱟᱜ ᱠᱩᱠᱞᱤ ᱨᱮᱭᱟᱜ ᱛᱮᱞᱟ ᱫᱚ ᱢᱚᱪᱟᱛᱮ ᱵᱟᱭ ᱮᱢ ᱫᱟᱲᱮᱭᱟᱜ ᱠᱟᱱᱟ᱾ ᱞᱟᱡᱟᱣ ᱢᱮᱥᱟ ᱢᱮᱫ ᱛᱮ ᱢᱟᱥᱴᱟᱨ ᱥᱮ ᱢᱤᱫ ᱫᱷᱟᱣ ᱠᱚᱭᱚᱜ ᱟᱬᱜᱚ ᱠᱟᱛᱮ ᱴᱷᱮᱸᱜᱟ ᱛᱮ ᱚᱛ ᱠᱷᱚᱴᱨᱟᱣ ᱠᱷᱚᱴᱨᱟᱣ ᱛᱮ ᱞᱟᱛᱟᱨ ᱞᱩᱴᱤ ᱜᱮᱨ ᱮᱫᱟᱭ, ᱟᱲᱟᱜ ᱮᱫᱟᱭ᱾ ᱢᱟᱥᱴᱟᱨ ᱜᱤᱫᱽᱨᱟᱹ ᱠᱚ ᱯᱚᱲᱟᱭ ᱥᱟᱵ ᱮᱫ ᱠᱚᱣᱟ᱾ ᱛᱤᱱ ᱩᱱᱤᱥᱚᱝ ᱛᱤᱱᱟᱹᱜ, ᱢᱟᱥᱮ ᱞᱟᱹᱭ ᱯᱮ᱾ ᱚᱠᱚᱭ ᱫᱚ ᱫᱤᱥᱟᱹ ᱫᱤᱥᱟᱹ ᱠᱟᱛᱮᱫ ᱦᱚᱸ ᱥᱟᱦᱚᱥ ᱠᱟᱛᱮᱫ ᱵᱟᱝ ᱠᱚ ᱞᱟᱹᱭ ᱫᱟᱲᱮᱭᱟᱜ ᱠᱟᱱᱟ, ᱯᱟᱪᱮᱫ ᱵᱷᱩᱞᱩᱠ᱾ ᱟᱫᱷᱮᱠ ᱫᱚ ᱞᱩᱴᱤ ᱨᱮᱠᱚ ᱵᱟᱰᱟᱜ ᱵᱩᱰᱩᱜ ᱵᱟᱲᱟᱭᱮᱫᱟ᱾ ᱡᱤᱛᱨᱟᱹᱭᱮ ᱞᱟᱹᱭ ᱜᱚᱫ ᱠᱮᱫᱟ, "57᱾" ᱢᱚᱛᱷᱚᱱ ᱢᱟᱥᱴᱟᱨᱮ ᱢᱮᱱ ᱠᱮᱫᱟ, "ᱦᱮᱸ, ᱢᱟ ᱧᱮᱞ ᱯᱮ, ᱡᱤᱛᱨᱟᱹᱭ ᱯᱮ ᱥᱮᱨᱢᱟ ᱯᱟᱲᱦᱟᱜ ᱮ ᱵᱟᱹᱜᱤ ᱟᱠᱟᱫ ᱨᱮᱦᱚᱸ ᱫᱤᱥᱟᱹ ᱢᱮᱱᱟᱜ ᱛᱟᱭᱟ᱾" ᱠᱩᱞᱦᱤ ᱢᱩᱪᱟᱹᱫ ᱨᱮᱜᱮ ᱤᱥᱠᱩᱞ᱾ ᱫᱤᱱᱟᱹᱢ ᱜᱮ ᱤᱥᱠᱩᱞ ᱥᱮᱫ ᱜᱟᱹᱭᱮ ᱟᱹᱜᱩ ᱠᱚᱣᱟ ᱡᱤᱛᱨᱟᱹᱭ᱾ ᱢᱚᱛᱷᱚᱱ ᱢᱟᱥᱴᱟᱨ ᱥᱟᱶ ᱫᱩᱞᱟᱹᱲ ᱥᱟᱹᱜᱟᱹᱭ ᱟᱹᱭᱫᱟᱹᱨ ᱛᱮ ᱤᱥᱠᱩᱞ ᱠᱚᱨᱮ ᱦᱚᱸᱭ ᱫᱩᱲᱩᱵ ᱵᱟᱲᱟᱭ ᱜᱮᱭᱟ᱾ ᱢᱤᱫ ᱫᱤᱱ ᱤᱥᱠᱩᱞ ᱨᱮ ᱢᱚᱛᱷᱚᱱ ᱢᱟᱥᱴᱟᱨᱮ ᱠᱩᱞᱤᱭᱮ ᱠᱟᱱᱟ, "ᱡᱤᱛᱨᱟᱹᱭ?" ᱡᱤᱛᱨᱟᱹᱭᱮ ᱢᱮᱱ ᱨᱩᱣᱟᱹᱲ ᱠᱮᱫᱟ, "ᱪᱮᱫ ᱢᱟᱥᱴᱟᱨ ᱢᱚᱥᱟᱭ?" "ᱢᱟᱥᱴᱟᱨ ᱢᱚᱥᱟᱭ? ᱡᱤᱛᱨᱟᱹᱭ ᱨᱮᱱ ᱢᱟᱥᱴᱟᱨ ᱢᱚᱥᱟᱭ? ᱱᱤᱛ ᱦᱚᱸ? ᱛᱤᱱᱟᱹᱜ ᱤᱧ ᱥᱮᱬᱟ ᱠᱟᱣᱫᱮᱭᱟ ᱤᱧ ᱨᱮᱱ ᱯᱟᱹᱴᱷᱩᱣᱟᱹ ᱢᱟᱦᱨᱟ? ᱵᱟᱝ, ᱥᱟᱹᱨᱤᱜᱮ ᱡᱩᱫᱤ ᱡᱤᱛᱨᱟᱹᱭᱟᱜ ᱢᱟᱥᱴᱟᱨ ᱦᱚᱦᱚ ᱨᱮᱭᱟᱜ ᱜᱚᱱᱚᱝ ᱤᱧ ᱮᱢ, ᱮᱱᱠᱷᱟᱱ ᱤᱧᱟᱹᱜ ᱤᱥᱠᱩᱞ ᱫᱚᱧ ᱯᱟᱥ ᱦᱚᱪᱚᱭᱮ ᱜᱮᱭᱟ, ᱛᱚᱵᱮᱧ ᱦᱩᱭᱩᱜᱼᱟ ᱡᱤᱛᱨᱟᱹᱭ ᱨᱮᱱ ᱢᱟᱥᱴᱟᱨ᱾" ᱱᱚᱝᱠᱟ ᱜᱟᱵᱟᱰ ᱜᱩᱵᱩᱰ ᱩᱭᱦᱟᱹᱨ ᱛᱩᱞᱩᱡ ᱡᱤᱛᱨᱟᱹᱭᱮ ᱢᱮᱛᱟᱭ ᱠᱟᱱᱟ, "ᱡᱤᱛᱨᱟᱹᱭ, ᱯᱟᱲᱦᱟᱜ ᱟᱢ?" ᱡᱤᱛᱨᱟᱹᱭᱮ ᱢᱮᱱ ᱨᱩᱣᱟᱹᱲ ᱠᱮᱫᱟ, "ᱵᱟᱝᱟ ᱢᱟᱥᱴᱟᱨ, ᱜᱩᱛᱤ ᱢᱤᱱᱟᱹᱧ ᱫᱚ᱾" ᱢᱚᱛᱷᱚᱱᱮ ᱢᱮᱱ ᱠᱮᱫᱟ, "ᱜᱩᱛᱤ ᱫᱚᱢ ᱛᱟᱦᱮᱸᱭᱮᱱ ᱥᱮᱭᱟ, ᱤᱧ ᱢᱤᱫᱴᱟᱝ ᱵᱩᱫᱽᱫᱷᱤᱧ ᱞᱟᱹᱭᱟᱢ ᱠᱟᱱᱟ, ᱚᱱᱛᱚᱛᱚ ᱱᱚᱣᱟ ᱤᱥᱠᱩᱞ ᱫᱚᱢ ᱯᱟᱥ ᱩᱰᱩᱝᱚᱜᱼᱟ᱾" ᱡᱤᱛᱨᱟᱹᱭᱮ ᱠᱩᱞᱤ ᱜᱚᱫ ᱠᱮᱫᱮᱭᱟ, "ᱪᱮᱫ ᱞᱮᱠᱟ?" ᱢᱚᱛᱷᱚᱱᱮ ᱢᱮᱱ ᱠᱮᱫᱟ, "ᱟᱢ ᱫᱚ ᱫᱤᱱᱟᱹᱢ ᱦᱤᱞᱳᱜ ᱢᱤᱫ ᱫᱷᱟᱣ ᱱᱚᱣᱟ ᱤᱥᱠᱩᱞ ᱥᱮᱫ ᱜᱟᱹᱭ ᱟᱹᱜᱩ ᱠᱚᱢ᱾ ᱯᱩᱛᱷᱤ ᱠᱚᱫᱚ ᱡᱷᱚᱛᱚᱧ ᱡᱚᱜᱟᱲᱟᱢᱟ, ᱡᱟᱦᱟᱸ ᱠᱚ ᱵᱟᱢ ᱫᱟᱲᱮᱭᱟᱜᱼᱟ ᱡᱷᱚᱛᱚᱧ ᱞᱟᱹᱭᱟᱢᱟ᱾ ᱜᱩᱯᱤ ᱜᱩᱯᱤ ᱛᱮ ᱯᱟᱲᱦᱟᱜ ᱢᱮ ᱟᱨ ᱵᱤᱰᱟᱹᱣ ᱨᱮᱛᱮᱫ ᱫᱩᱲᱩᱵ ᱢᱮ᱾" ᱡᱤᱛᱨᱟᱹᱭᱮ ᱵᱚᱛᱚᱨᱚᱜ ᱠᱟᱱ ᱨᱮᱦᱚᱸ ᱨᱟᱹᱥᱠᱟᱹ ᱫᱚ ᱪᱟᱯᱮ ᱜᱚᱫ ᱟᱫᱮᱭᱟ᱾ ᱦᱮᱸ ᱠᱮᱫᱟᱭ᱾ ᱢᱚᱛᱷᱚᱱᱮ ᱢᱮᱱ ᱡᱩᱴᱤᱡ ᱠᱮᱫᱟ, "ᱟᱢ ᱫᱚ ᱟᱞᱚᱢ ᱵᱚᱛᱚᱨᱚᱜᱼᱟ, ᱤᱧ ᱛᱚ ᱢᱤᱱᱟᱹᱧᱟ᱾" ᱱᱚᱝᱠᱟ ᱠᱟᱛᱮᱫ ᱜᱮ ᱮᱦᱚᱵ ᱮᱱᱟ ᱡᱤᱛᱨᱟᱹᱭᱟᱜ ᱜᱩᱯᱤ ᱛᱩᱞᱩᱡ ᱯᱟᱲᱦᱟᱜ᱾ ᱱᱚᱣᱟ ᱠᱷᱚᱵᱚᱨ ᱟᱸᱡᱚᱢ ᱠᱟᱛᱮᱫ ᱜᱤᱫᱽᱨᱟᱹ ᱠᱷᱚᱱ ᱞᱟᱹᱴᱩ ᱦᱚᱲ ᱦᱟᱹᱵᱤᱡ ᱟᱫᱷᱮᱠ ᱠᱚᱫᱚ ᱠᱚ ᱨᱟᱹᱥᱠᱟᱹᱭᱮᱱᱟ, ᱟᱫᱷᱮᱠ ᱠᱚᱫᱚ ᱠᱚ ᱮᱫᱽᱨᱮᱭᱮᱱ ᱜᱮᱭᱟ᱾ ᱢᱤᱫ ᱫᱤᱱ ᱪᱮᱫ ᱪᱚ ᱵᱟᱭ ᱵᱩᱡᱽ ᱫᱟᱲᱮᱭᱟᱜ ᱠᱟᱱᱛᱮ ᱥᱤᱛᱩᱝ ᱵᱮᱲᱟ ᱜᱟᱹᱭ ᱠᱚ ᱛᱚᱞ ᱦᱚᱴᱚ ᱠᱟᱛᱮᱫ ᱢᱚᱛᱷᱚᱱ ᱢᱟᱥᱴᱟᱨ ᱴᱷᱮᱱ ᱫᱟᱹᱲ ᱟᱹᱜᱩ ᱟᱠᱟᱫᱟᱭ᱾ ᱫᱩᱣᱟᱹᱨ ᱨᱮᱜᱮᱭ ᱧᱟᱢ ᱠᱮᱫᱮᱭᱟ ᱢᱟᱥᱴᱟᱨ ᱦᱚᱯᱚᱱ ᱮᱨᱟ ᱜᱩᱞᱟᱹᱪᱤ᱾ ᱜᱩᱞᱟᱹᱪᱤ ᱥᱟᱞᱟᱜ ᱟᱭᱢᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱠᱷᱮᱞᱳᱸᱰ ᱠᱟᱱᱟ᱾ ᱡᱤᱛᱨᱟᱹᱭᱮ ᱢᱮᱱ ᱠᱮᱫᱟ, "ᱜᱩᱞᱟᱹᱪᱤ, ᱢᱟᱥᱴᱟᱨ ᱢᱮᱱᱟᱭᱟ?" ᱜᱩᱞᱟᱹᱪᱤᱭ ᱢᱮᱱ ᱠᱮᱫᱟ, "ᱵᱟᱹᱱᱩᱜ ᱮᱭᱟ, ᱪᱮᱫᱟᱜ? ᱞᱟᱹᱭ ᱢᱮ᱾" ᱮᱴᱟᱜ ᱜᱟᱛᱮ ᱠᱚᱠᱚ ᱢᱮᱱ ᱜᱚᱫ ᱠᱮᱫᱟ, ᱚᱠᱚᱭᱭᱟ, ᱚᱞᱚᱜ ᱠᱚᱲᱟ ᱥᱮ ᱢᱟᱦᱨᱟ ᱠᱚᱲᱟᱭᱟ?" ᱫᱚᱢᱮ ᱠᱚ ᱞᱟᱸᱫᱟ ᱜᱚᱫ ᱠᱮᱫᱟ᱾ ᱡᱤᱛᱨᱟᱹᱭᱟᱜ ᱢᱮᱫᱦᱟ ᱩᱫᱽᱜᱟᱹᱨ ᱛᱮ ᱞᱚᱦᱚᱫ ᱮᱱᱟ᱾ ᱜᱩᱞᱟᱹᱪᱤᱭ ᱠᱩᱞᱤ ᱠᱮ ᱨᱮᱦᱚᱸ ᱞᱟᱡᱟᱣ ᱚᱯᱚᱢᱟᱱ ᱵᱟᱭ ᱥᱟᱦᱟᱣ ᱫᱟᱲᱮᱭᱟᱫ ᱛᱮ ᱨᱤᱴᱟᱹᱢ ᱯᱟᱴ ᱮ ᱫᱟᱹᱲ ᱟᱫᱟ ᱢᱟᱹᱡᱷᱤ ᱦᱟᱲᱟᱢᱟᱜ ᱚᱲᱟᱜ᱾ ᱜᱤᱫᱽᱨᱟᱹ ᱠᱚᱣᱟᱜ ᱠᱮᱞᱮᱝᱠᱟᱨᱤ ᱛᱮ ᱡᱤᱛᱨᱟᱹᱭᱟᱜ ᱢᱚᱱᱮ ᱨᱮᱭᱟᱜ ᱠᱟᱛᱷᱟ ᱥᱟᱱᱟ ᱛᱟᱦᱮᱸ ᱠᱟᱛᱮᱫ ᱦᱚᱸ ᱵᱟᱭ ᱵᱩᱡᱷᱟᱹᱣ ᱫᱟᱲᱮᱭᱟᱫᱟ ᱜᱩᱞᱟᱹᱪᱤ᱾ ᱜᱩᱞᱟᱹᱪᱤ ᱡᱤᱛᱨᱟᱹᱭ ᱠᱷᱚᱱ ᱫᱚ ᱵᱮᱥᱤᱭ ᱯᱟᱲᱦᱟᱣ ᱟᱠᱟᱫ ᱨᱮᱦᱚᱸ ᱩᱢᱮᱨ ᱛᱮᱫᱚᱭ ᱠᱚᱢ ᱜᱮᱭᱟ᱾ ᱡᱤᱛᱨᱟᱹᱭ ᱫᱚ 3 ᱥᱮᱨᱢᱟᱭ ᱵᱟᱹᱜᱤ ᱞᱮᱫᱟ ᱥᱮ᱾ ᱱᱤᱛᱚᱜ ᱯᱳᱱᱟᱜ ᱠᱞᱟᱥ ᱨᱮᱭ ᱯᱟᱲᱦᱟᱜ ᱠᱟᱱᱟ ᱡᱤᱛᱨᱟᱹᱭ᱾ ᱢᱤᱫ ᱫᱤᱱ ᱢᱚᱛᱷᱚᱱ ᱟᱨ ᱡᱤᱛᱨᱟᱹᱭ ᱚᱝᱠᱚ ᱠᱚᱨᱟᱣ ᱠᱚᱨᱟᱣ ᱛᱮ ᱱᱩᱱᱟᱹᱜ ᱠᱤᱱ ᱜᱷᱳᱨ ᱟᱠᱟᱱᱟ, ᱵᱤᱞᱚᱢ ᱛᱮ ᱥᱮᱱ ᱠᱟᱛᱮᱭ ᱧᱮᱞᱮᱫ ᱠᱚ ᱜᱟᱹᱭ ᱫᱚ ᱦᱟᱱᱛᱮ ᱱᱟᱛᱮ ᱠᱚ ᱛᱤᱨᱟᱹᱜ ᱵᱟᱨᱟ ᱟᱠᱟᱱᱟ᱾ ᱞᱟᱜᱟ ᱜᱩᱴᱤᱭᱟᱹᱣ ᱠᱟᱛᱮ ᱦᱚᱸ ᱵᱟᱨᱭᱟ ᱜᱟᱹᱭ ᱫᱚ ᱵᱟᱭ ᱧᱟᱢᱮᱫ ᱠᱤᱱᱟ᱾ ᱠᱷᱟᱱ ᱟᱹᱰᱤᱭ ᱵᱚᱛᱚᱨᱮᱱᱟ᱾ ᱯᱟᱸᱡᱟ ᱯᱟᱸᱡᱟ ᱛᱮᱭ ᱧᱟᱢ ᱠᱮᱫ ᱠᱤᱱᱟᱹᱭ ᱨᱚᱛᱚᱱ ᱛᱟᱠᱚᱣᱟᱜ ᱜᱩᱦᱩᱢ ᱠᱤᱱ ᱡᱚᱡᱚᱢ ᱠᱟᱱᱟ᱾ ᱨᱚᱛᱚᱱ ᱮᱠᱮᱱ ᱫᱷᱚᱢᱠᱟᱣ ᱢᱚᱛᱚ ᱫᱚ ᱵᱟᱝ, ᱪᱷᱤᱴᱠᱤᱨᱤᱡ ᱨᱮᱡ ᱠᱟᱛᱮ ᱚᱱᱟ ᱪᱷᱤᱴᱠᱤᱨᱤᱡ ᱛᱮᱜᱮ ᱡᱤᱛᱨᱟᱹᱭ ᱫᱚᱢᱮᱭ ᱫᱟᱞ ᱦᱚᱪᱚᱭᱮᱱᱟ᱾ ᱜᱷᱚᱞᱴᱟᱣ ᱟᱛᱮᱭ ᱨᱟᱜ ᱵᱟᱲᱟ ᱠᱮᱫᱟ, ᱵᱟᱵᱮᱨ ᱞᱮᱠᱟ ᱦᱚᱲᱢᱚ ᱨᱮ ᱥᱟᱹᱴ ᱨᱟᱠᱟᱵ ᱮᱱ ᱛᱟᱭᱟ᱾ ᱨᱚᱛᱚᱱ ᱫᱟᱞ ᱢᱚᱛᱚ ᱠᱟᱛᱮ ᱫᱚ ᱵᱟᱭ ᱛᱷᱤᱨᱤᱭᱟᱹᱣ ᱞᱮᱱᱟ᱾ ᱜᱟᱹᱭ ᱮ ᱞᱟᱜᱟ ᱤᱫᱤ ᱠᱮᱫ ᱠᱤᱱᱟᱹ ᱠᱷᱚᱣᱟᱲ᱾ ᱡᱤᱛᱨᱟᱹᱭᱟᱜ ᱵᱚᱛᱚᱨ ᱫᱚ ᱟᱨᱦᱚᱸ ᱡᱟᱹᱥᱛᱤᱭᱮᱱᱟ᱾ ᱢᱟᱹᱡᱷᱤ ᱦᱟᱲᱟᱢ ᱫᱚᱢᱮᱭ ᱮᱜᱮᱨ ᱠᱮᱫᱮᱭᱟ ᱟᱨ ᱠᱷᱚᱣᱟᱲ ᱠᱷᱚᱱ ᱵᱟᱨᱭᱟ ᱜᱟᱹᱭ ᱪᱷᱟᱲᱟᱣ ᱛᱮ ᱛᱤᱱᱟᱹᱜ ᱴᱟᱠᱟ ᱞᱟᱜᱟᱜᱼᱟ, ᱚᱱᱟ ᱫᱚ ᱡᱤᱛᱨᱟᱹᱭᱟᱜ ᱢᱟᱭᱱᱮ ᱠᱷᱚᱱ ᱠᱟᱴᱟᱜᱼᱟ ᱢᱮᱱᱛᱮᱭ ᱞᱟᱹᱭ ᱟᱫᱮᱭᱟ᱾ ᱮᱱ ᱦᱤᱞᱳᱜ ᱠᱤᱫᱩᱵ ᱵᱟᱝ ᱡᱚᱢ ᱠᱟᱛᱮ ᱠᱚ ᱡᱚᱢ ᱦᱚᱪᱚ ᱠᱮᱫᱮ ᱨᱮᱦᱚᱸ ᱛᱟᱞᱟ ᱧᱤᱫᱟᱹ ᱫᱷᱟᱹᱨᱤᱡ ᱡᱟᱹᱯᱤᱫ ᱫᱚ ᱵᱟᱝ ᱦᱩᱭᱩᱜ ᱠᱟᱱ ᱛᱟᱭᱟ᱾ ᱞᱩᱠᱩᱫ ᱞᱩᱠᱩᱫ ᱜᱤᱛᱤᱡ ᱠᱟᱛᱮ ᱟᱡ ᱵᱟᱵᱟ ᱟᱡ ᱜᱚᱜᱚ ᱮᱢᱟᱱᱮ ᱫᱤᱥᱟᱹᱭᱮᱫ ᱠᱚᱣᱟ᱾ ᱵᱟᱨ ᱵᱟᱨ ᱮ ᱫᱤᱥᱟᱹᱭᱮᱫᱟ ᱢᱟᱥᱴᱟᱨᱟᱜ ᱠᱟᱛᱷᱟ᱾ ᱛᱤᱭᱳᱜ ᱮᱱᱟ ᱵᱤᱰᱟᱹᱣ ᱫᱤᱱ᱾ ᱮᱢ ᱠᱮᱫᱟᱭ ᱵᱤᱰᱟᱹᱣ᱾ ᱡᱤᱛᱨᱟᱹᱭ ᱯᱳᱭᱞᱳ ᱥᱟᱹᱨ ᱨᱮᱭ ᱯᱟᱥ ᱠᱮᱫᱟ᱾ ᱡᱤᱛᱨᱟᱹᱭ ᱟᱨ ᱢᱟᱥᱴᱟᱨ ᱟᱹᱰᱤ ᱠᱤᱱ ᱨᱟᱹᱥᱠᱟᱹ ᱞᱮᱱᱟ᱾ ᱩᱱᱠᱤᱱ ᱨᱮᱭᱟᱜ ᱦᱟᱨᱠᱮᱛ ᱡᱮᱢᱚᱱ ᱦᱟᱨᱠᱮᱛ ᱵᱟᱝ ᱦᱩᱭ ᱟᱠᱟᱱ ᱞᱮᱠᱟ ᱜᱮᱠᱤᱱ ᱵᱩᱡᱷᱟᱹᱣ ᱠᱮᱫᱟ᱾ ᱢᱮᱱᱠᱷᱟᱱ ᱡᱤᱛᱨᱟᱹᱭᱟᱜ ᱫᱚ ᱜᱮᱫ ᱵᱮᱥ ᱠᱟᱛᱮᱫ ᱪᱮᱫ ᱦᱩᱭᱩᱜᱼᱟ? ᱫᱟᱜᱽ ᱛᱚ ᱢᱮᱱᱟᱜ ᱜᱮᱭᱟ᱾ ᱚᱱᱟᱛᱮ ᱡᱤᱛᱨᱟᱹᱭ ᱮ ᱢᱮᱱ ᱠᱮᱫᱟ, "ᱵᱟᱝᱟ ᱢᱟᱥᱴᱟᱨ, ᱟᱫᱚ ᱵᱟᱹᱧ ᱯᱟᱲᱦᱟᱜᱼᱟ᱾ ᱱᱩᱱᱟᱹᱜ ᱦᱚᱲᱟᱜ ᱦᱩᱦᱤ ᱚᱯᱚᱢᱟᱱ, ᱠᱤᱥᱟᱹᱬ ᱮᱜᱮᱨ ᱥᱟᱦᱟᱣ ᱦᱩᱭᱩᱜᱼᱟ᱾ ᱨᱮᱸᱜᱮᱡ ᱦᱚᱲ ᱛᱚ᱾" ᱢᱮᱱ ᱢᱮᱱᱛᱮ ᱢᱮᱫ ᱫᱟᱜ ᱦᱚᱲᱭᱚᱨ ᱜᱚᱫ ᱮᱱ ᱛᱟᱭᱟ᱾ ᱥᱚᱠ ᱥᱚᱠ ᱥᱟᱦᱮᱫ ᱛᱩᱞᱩᱡ ᱞᱟᱛᱟᱨ ᱞᱩᱴᱤ ᱜᱮᱨ ᱮ ᱮᱦᱚᱵ ᱠᱮᱫᱟ ᱡᱚᱠᱷᱚᱱ ᱢᱟᱥᱴᱟᱨ ᱡᱤᱛᱨᱟᱹᱭ ᱮ ᱢᱮᱛᱟᱭ ᱛᱟᱦᱮᱸᱫ, "ᱡᱤᱛᱨᱟᱹᱭ, ᱟᱨᱦᱚᱸ ᱯᱟᱲᱦᱟᱜ ᱢᱮ᱾" ᱡᱤᱛᱨᱟᱹᱭᱟᱜ ᱨᱟᱜ ᱢᱮᱫᱦᱟ ᱧᱮᱞ ᱠᱟᱛᱮ ᱢᱟᱥᱴᱟᱨ ᱟᱹᱰᱤ ᱫᱩᱠ ᱮ ᱟᱹᱭᱠᱟᱹᱣ ᱠᱮᱫᱟ᱾ ᱩᱭᱦᱟᱹᱨ ᱠᱮᱫᱟᱭ, ᱢᱤᱫᱴᱟᱝ ᱦᱚᱲ ᱟᱯᱱᱟᱨᱟᱜ ᱠᱩᱨᱩᱢᱩᱴᱩ, ᱟᱯᱱᱟᱨᱟᱜ ᱡᱟᱸᱜᱟ ᱛᱮ ᱛᱤᱸᱜᱩ ᱠᱮᱴᱮᱡᱚᱜ ᱨᱮᱦᱚᱸ ᱛᱤᱱᱟᱹᱜ ᱦᱚᱲᱟᱜ ᱦᱩᱦᱤ ᱦᱟᱨᱠᱮᱛ ᱥᱟᱥᱮᱛ ᱥᱟᱦᱟᱣ ᱦᱩᱭᱩᱜᱼᱟ᱾ ᱢᱚᱛᱷᱚᱱ ᱢᱟᱥᱴᱟᱨ ᱞᱮᱸᱜᱟ ᱛᱤ ᱛᱮ ᱡᱤᱛᱨᱟᱹᱭᱟᱜ ᱵᱚᱦᱚᱜ, ᱡᱚᱡᱚᱢ ᱛᱤ ᱛᱮ ᱢᱮᱫ ᱫᱟᱜ ᱡᱚᱫ ᱛᱩᱞᱩᱡ ᱡᱤᱛᱨᱟᱹᱭᱮ ᱢᱮᱛᱟᱫᱮᱭᱟ, "ᱵᱟᱹᱵᱩ ᱡᱤᱛᱨᱟᱹᱭ, ᱟᱞᱚᱢ ᱨᱟᱜᱟ, ᱵᱟᱝ ᱠᱚ ᱨᱟᱜᱟ, ᱟᱸᱡᱚᱢ ᱢᱮ᱾ ᱢᱤᱫᱴᱟᱝ ᱵᱷᱟᱜᱮ ᱡᱤᱱᱤᱥ ᱠᱚᱨᱟᱣ ᱞᱟᱹᱜᱤᱫ ᱱᱚᱝᱠᱟ ᱜᱮ ᱦᱟᱨᱠᱮᱛ ᱥᱟᱥᱮᱛ ᱧᱟᱢᱚᱜᱼᱟ᱾ ᱟᱢ ᱫᱚ ᱪᱤᱱᱛᱟᱹᱭ ᱢᱮ ᱟᱢᱟᱜ ᱴᱷᱟᱹᱣᱠᱟᱹ ᱟᱸᱠ ᱥᱚᱦᱚᱨ ᱛᱤᱭᱳᱜ ᱞᱟᱹᱜᱤᱫ᱾ ᱡᱤᱛᱨᱟᱹᱭ, ᱟᱢ ᱫᱚ ᱱᱤᱛᱚᱜ ᱵᱟᱢ ᱵᱩᱡᱽ ᱫᱟᱲᱮᱭᱟᱜ ᱠᱟᱱᱟ, ᱚᱞᱚᱜ ᱮᱢ ᱥᱮᱬᱟ ᱞᱮᱠᱷᱟᱱ ᱟᱢᱟᱜ ᱡᱤᱭᱚᱱ ᱰᱟᱦᱟᱨ ᱜᱮ ᱵᱚᱫᱚᱞ ᱩᱛᱟᱹᱨᱚᱜᱼᱟ᱾ ᱟᱢ ᱫᱚ ᱤᱥᱠᱩᱞ ᱪᱟᱞᱟᱜ ᱫᱚ ᱵᱟᱝ ᱦᱩᱭᱩᱜ ᱛᱟᱢᱟ᱾ ᱜᱩᱯᱤ ᱜᱩᱯᱤ ᱛᱮᱜᱮᱢ ᱯᱟᱲᱦᱟᱜᱼᱟ᱾ ᱦᱟᱭ ᱤᱥᱠᱩᱞ ᱨᱮ ᱥᱮᱱ ᱠᱟᱛᱮ ᱡᱷᱚᱛᱚᱧ ᱵᱮᱵᱚᱥᱛᱷᱟ ᱟᱢᱟ᱾ ᱛᱟᱭᱚᱢ ᱛᱮ ᱵᱤᱰᱟᱹᱣ ᱮᱢ ᱛᱮᱫ ᱪᱟᱞᱟᱜ ᱢᱮ᱾ ᱵᱳᱭ ᱯᱚᱛᱨᱚ ᱡᱟ ᱞᱟᱜᱟᱜᱼᱟ ᱡᱷᱚᱛᱚᱧ ᱧᱟᱢᱟᱢᱟ᱾ ᱟᱢ ᱜᱚ ᱛᱚ ᱱᱤᱛᱚᱜ 1 ᱵᱤᱜᱷᱟᱹ ᱦᱟᱥᱟᱭ ᱦᱟᱛᱟᱣ ᱞᱟᱹᱜᱤᱫ, ᱟᱨ ᱱᱤᱛᱚᱜ ᱛᱚ ᱠᱟᱹᱢᱤ ᱛᱮᱜᱮ ᱞᱟᱡ ᱫᱚ ᱪᱟᱞᱟᱜ ᱠᱟᱱ ᱛᱟᱭᱟ᱾ ᱚᱱᱟ ᱵᱮᱜᱚᱨ ᱟᱢᱟᱜ ᱠᱩᱲᱟᱹᱭ ᱢᱮᱱᱟᱜᱼᱟ᱾ ᱛᱟᱪᱷᱟᱲᱟ ᱨᱩᱣᱟᱹ ᱦᱟᱹᱥᱩ ᱟᱨ ᱡᱟ ᱮᱴᱠᱮᱴᱚᱬᱮ ᱦᱩᱭᱩᱜ ᱛᱟᱵᱮᱱᱟ, ᱤᱧ ᱛᱚ ᱢᱤᱱᱟᱹᱧᱟ᱾ ᱵᱟᱹᱵᱩ, ᱤᱥᱠᱩᱞ ᱨᱮ ᱯᱟᱲᱦᱟᱣ ᱠᱟᱛᱮᱫ ᱟᱭᱢᱟ ᱜᱤᱫᱽᱨᱟᱹᱧ ᱥᱤᱠᱷᱱᱟᱹᱛ ᱟᱠᱟᱫ ᱠᱚᱣᱟ, ᱢᱮᱱᱠᱷᱟᱱ ᱢᱤᱫᱴᱟᱝ ᱢᱟᱦᱨᱟ ᱜᱟᱹᱭ ᱜᱩᱯᱤ ᱛᱩᱞᱩᱡ ᱤᱧ ᱥᱤᱠᱷᱱᱟᱹᱛ ᱫᱟᱲᱮᱣᱟᱭᱟ ᱥᱮ ᱵᱟᱝ, ᱚᱱᱟᱜᱮ ᱟᱢ ᱴᱷᱮᱱᱤᱧ ᱵᱤᱰᱟᱹᱣᱟ᱾ ᱡᱤᱛᱨᱟᱹᱭ, ᱟᱢ ᱫᱚ ᱚᱠᱚᱭᱟᱜ ᱠᱟᱛᱷᱟ ᱦᱚᱸ ᱟᱞᱚᱢ ᱟᱸᱡᱚᱢᱟ, ᱟᱞᱚᱢ ᱵᱚᱛᱚᱨᱚᱜᱼᱟ᱾ ᱢᱟᱹᱱᱢᱤ ᱜᱮ ᱡᱚᱛᱚ ᱠᱚ ᱫᱟᱲᱮᱭᱟᱜᱼᱟ, ᱟᱢ ᱦᱚᱸ ᱡᱚᱛᱚᱢ ᱫᱟᱲᱮᱭᱟᱜᱼᱟ, ᱡᱚᱛᱚ᱾ ᱟᱨ ᱱᱤᱛ ᱡᱮ ᱟᱢᱟᱜ ᱵᱷᱟᱜᱮ ᱞᱟᱹᱜᱤᱫ ᱤᱧ ᱞᱟᱹᱭ ᱮᱫᱟ, ᱱᱚᱣᱟ ᱫᱚ ᱦᱟᱯᱮᱱ ᱟᱹᱠᱷᱤᱨ ᱦᱤᱞᱳᱜ ᱢᱤᱞᱟᱹᱣ ᱠᱟᱛᱮᱢ ᱧᱮᱞᱟ᱾ ᱡᱤᱛᱨᱟᱹᱭ, ᱪᱮᱫ ᱮᱢ ᱢᱮᱱ ᱮᱫᱟ ᱢᱟᱥᱮ ᱞᱟᱹᱭ ᱢᱮ? ᱡᱤᱛᱨᱟᱹᱭᱮ ᱢᱮᱱ ᱜᱚᱫ ᱠᱮᱫᱟ, "ᱯᱟᱪᱷᱮ ᱵᱟᱹᱧ ᱫᱟᱲᱮᱭᱟᱜᱼᱟ ᱢᱟᱥᱴᱟᱨ?" ᱢᱟᱥᱴᱟᱨᱮ ᱢᱮᱱ ᱠᱮᱫᱟ, "ᱫᱟᱲᱮᱭᱟᱜ ᱟᱢ ᱡᱤᱛᱨᱟᱹᱭ, ᱫᱟᱲᱮᱭᱟᱜ ᱟᱢ᱾ ᱤᱧᱤᱧ ᱢᱮᱱ ᱮᱫᱟ ᱫᱟᱲᱮᱭᱟᱜ ᱟᱢ᱾" ᱢᱤᱫᱴᱟᱝ ᱴᱷᱟᱠᱮᱫ ᱴᱷᱟᱠᱮᱫ ᱡᱷᱟᱞ ᱥᱟᱦᱮᱫ ᱟᱲᱟᱜ ᱛᱩᱞᱩᱡ ᱡᱤᱛᱨᱟᱹᱭᱮ ᱢᱮᱱ ᱠᱮᱫᱟ, "ᱢᱟᱥᱴᱟᱨ, ᱡᱚᱠᱷᱚᱱᱮᱢ ᱢᱮᱱ ᱮᱫᱟ, ᱛᱟᱭ ᱜᱤᱧ ᱯᱟᱲᱦᱟᱜᱼᱟ᱾" ᱢᱟᱥᱴᱟᱨᱮ ᱢᱮᱱ ᱠᱮᱫᱟ, "ᱦᱮᱸ ᱡᱤᱛᱨᱟᱹᱭ, ᱟᱢ ᱫᱚ ᱫᱚᱢ ᱦᱟᱛᱟᱣ ᱠᱟᱛᱮᱫ, ᱛᱚᱜᱚᱡ ᱰᱟᱴᱟ ᱠᱟᱛᱮᱫ ᱞᱟᱦᱟ ᱪᱟᱞᱟᱜ ᱢᱮ, ᱞᱟᱦᱟ ᱪᱟᱞᱟᱜ ᱢᱮ᱾" ᱢᱚᱛᱷᱚᱱ ᱦᱟᱭ ᱥᱠᱩᱞ ᱨᱮ ᱥᱮᱱ ᱠᱟᱛᱮ ᱡᱷᱚᱛᱚᱭ ᱞᱟᱹᱭ ᱵᱩᱡᱷᱟᱹᱣᱟᱫ ᱠᱚᱣᱟ ᱯᱨᱟᱭᱵᱷᱮᱴ ᱛᱮ ᱵᱤᱰᱟᱹᱣ ᱮᱢ ᱨᱮᱭᱟᱜ ᱠᱟᱛᱷᱟ᱾ ᱟᱨᱦᱚᱸ ᱮᱦᱚᱵ ᱮᱱᱟ ᱡᱤᱛᱨᱟᱹᱭᱟᱜ ᱜᱟᱹᱭ ᱜᱩᱯᱤ ᱛᱩᱞᱩᱡ ᱯᱟᱲᱦᱟᱜ᱾ ᱢᱚᱛᱷᱚᱱ ᱡᱟᱦᱟᱸ ᱨᱮ ᱦᱳᱥᱴᱮᱞ ᱛᱟᱹᱱᱤᱡ ᱨᱮᱭ ᱵᱷᱚᱨᱛᱤ ᱫᱟᱲᱮᱭᱟᱭ ᱠᱮᱭᱟ, ᱢᱮᱱᱠᱷᱟᱱ ᱵᱟᱭ ᱵᱷᱚᱨᱛᱤ ᱠᱟᱫᱮᱭᱟ, ᱱᱚᱣᱟ ᱩᱭᱦᱟᱹᱨ ᱠᱟᱛᱮᱫ ᱡᱮ ᱟᱛᱳ ᱨᱮᱠᱷᱟᱱ ᱢᱟᱥᱴᱟᱨᱟᱜ ᱦᱮᱯᱟᱡᱚᱛ ᱟᱨ ᱥᱤᱠᱷᱱᱟᱹᱛ ᱮ ᱧᱟᱢᱟ, ᱟᱨ ᱡᱟᱦᱟᱸᱭ ᱨᱳᱡᱽᱜᱟᱨᱟ ᱚᱱᱟ ᱫᱚ ᱟᱡ ᱜᱚᱜᱚᱣᱟᱜ ᱥᱚᱝᱥᱟᱨ ᱪᱟᱞᱟᱣ ᱨᱮ ᱜᱚᱲᱚᱭ ᱧᱟᱢᱟ, ᱟᱡ ᱜᱚᱜᱚᱣᱟᱜ ᱢᱚᱱᱮ ᱡᱤᱣᱤ ᱦᱚᱸ ᱛᱷᱤᱨᱞᱟᱹ ᱛᱟᱦᱮᱱᱟ᱾ ᱡᱤᱛᱨᱟᱹᱭ ᱡᱚᱠᱷᱚᱱ 10 ᱠᱞᱟᱥ ᱮ ᱯᱟᱲᱦᱟᱜ ᱠᱟᱱᱟ, ᱴᱮᱥᱴ ᱵᱤᱰᱟᱹᱣ ᱮ ᱮᱢᱟ, ᱢᱟᱹᱡᱷᱤ ᱦᱟᱲᱟᱢᱮ ᱢᱮᱱ ᱠᱮᱫᱟ, "ᱡᱤᱛᱨᱟᱹᱭ, ᱦᱟᱨᱟ ᱦᱚᱸᱛᱚᱢ ᱦᱟᱨᱟᱭᱮᱱᱟ, ᱥᱤᱭᱳᱜ ᱪᱟᱥᱵᱟᱥ ᱠᱚ ᱠᱟᱹᱢᱤ ᱢᱮ, ᱵᱤᱥᱤ ᱢᱟᱹᱭᱱᱟᱹᱧ ᱮᱢᱟᱢᱟ᱾" ᱡᱤᱛᱨᱟᱹᱭᱮ ᱢᱮᱱ ᱠᱮᱫᱟ, "ᱢᱟᱹᱡᱷᱤ ᱦᱟᱲᱟᱢ, ᱤᱧ ᱫᱚ ᱜᱟᱹᱭ ᱜᱤᱧ ᱜᱩᱯᱤ ᱠᱚᱣᱟ, ᱪᱮᱫᱟᱜ ᱥᱮ ᱤᱧᱟᱹᱜ ᱛᱷᱚᱲᱟ ᱚᱠᱛᱚ ᱨᱮᱱᱟᱜ ᱡᱟᱹᱨᱩᱲ ᱢᱮᱱᱟᱜ ᱛᱤᱧᱟ, ᱵᱚᱨᱪᱚᱝ ᱢᱟᱹᱭᱱᱟᱹ ᱜᱮ ᱠᱚᱢ ᱤᱢᱟᱹᱧ ᱢᱮ᱾" ᱢᱟᱹᱡᱷᱤ ᱦᱟᱲᱟᱢᱮ ᱢᱮᱱ ᱠᱮᱫᱟ, "ᱵᱟᱹᱵᱩ, ᱢᱟᱹᱭᱱᱟᱹ ᱫᱚ ᱠᱚᱢ ᱜᱮ ᱞᱟᱜᱟᱣᱤᱧ ᱠᱟᱱᱟ ᱴᱷᱤᱠ ᱜᱮ, ᱢᱮᱱᱠᱷᱟᱱ ᱦᱟᱨᱟ ᱟᱠᱟᱱᱟᱢ, ᱡᱚᱢ ᱦᱚᱸᱛᱚ ᱵᱤᱥᱤ ᱞᱟᱜᱟᱣᱤᱧ ᱠᱟᱱᱟ᱾ ᱚᱱᱟᱛᱮ ᱤᱧᱟᱹᱜ ᱢᱮᱱ ᱫᱚ, ᱜᱩᱯᱤ ᱢᱚᱛᱚ ᱞᱟᱹᱜᱤᱫ ᱫᱚ ᱟᱢ ᱫᱚ ᱚᱦᱚᱧ ᱫᱚᱦᱚ ᱠᱮᱢᱟ, ᱠᱟᱹᱴᱤᱡ ᱧᱚᱜ ᱜᱤᱫᱽᱨᱟᱹᱧ ᱧᱮᱞ ᱠᱚᱣᱟ᱾" ᱡᱤᱛᱨᱟᱹᱭᱮ ᱢᱮᱱ ᱠᱮᱫᱟ, "ᱴᱷᱤᱠ ᱜᱮᱭᱟ ᱛᱚᱵᱮ, ᱱᱮᱥ ᱛᱮᱫ ᱤᱧ ᱛᱟᱦᱮᱸ ᱯᱩᱨᱟᱹᱜᱼᱟ᱾" ᱤᱱᱟᱹᱜᱮ ᱠᱟᱛᱷᱟ ᱦᱩᱭᱮᱱ ᱛᱟᱹᱠᱤᱱᱟ᱾ ᱡᱤᱛᱨᱟᱹᱭ ᱡᱟᱦᱟᱸ ᱫᱟᱨᱮ ᱩᱢᱩᱞ ᱨᱮᱭ ᱛᱟᱦᱮᱸ ᱠᱟᱱᱟ, ᱵᱮᱲᱟ ᱟᱹᱪᱩᱨ ᱠᱟᱛᱮᱫ ᱚᱱᱟ ᱩᱢᱩᱞ ᱥᱚᱨᱟᱣᱮᱱ ᱞᱮᱠᱟᱭ ᱵᱩᱡᱽ ᱠᱮᱫᱟ᱾ ᱮᱱᱦᱚᱸ ᱵᱟᱭ ᱯᱟᱹᱪ ᱞᱮᱱᱟ᱾ ᱥᱟᱨᱟᱫᱤᱱ ᱜᱟᱹᱭ ᱜᱩᱯᱤ ᱠᱟᱛᱮᱫ ᱯᱟᱲᱦᱟᱜ ᱛᱩᱞᱩᱡ ᱟᱨᱦᱚᱸ ᱧᱤᱫᱟᱹ ᱵᱮᱸᱜᱮᱫ ᱦᱩᱭᱩᱜ ᱛᱟᱭᱟ, ᱢᱮᱴᱨᱤᱠ ᱯᱚᱨᱤᱠᱠᱷᱟ ᱛᱚ᱾ ᱢᱚᱛᱷᱚᱱ ᱟᱹᱰᱤ ᱩᱭᱦᱟᱹᱨ ᱨᱮ ᱢᱮᱱᱟᱭᱟ᱾ ᱴᱮᱥᱴ ᱮ ᱯᱟᱥ ᱠᱮᱫᱟ, ᱯᱷᱟᱭᱱᱮᱞ ᱵᱤᱱᱤᱰ ᱛᱤᱭᱳᱜ ᱮᱱᱟ, ᱮᱢ ᱠᱮᱫᱟᱭ᱾ ᱦᱮᱸ, ᱢᱚᱛᱷᱚᱱ ᱟᱨ ᱡᱤᱛᱨᱟᱹᱭᱟᱜ ᱵᱚᱛᱚᱨ ᱩᱭᱦᱟᱹᱨ ᱫᱚ ᱪᱟᱵᱟᱭᱮᱱᱟ, ᱪᱮᱫᱟᱜ ᱥᱮ ᱡᱤᱛᱨᱟᱹᱭ ᱯᱳᱭᱞᱳ ᱥᱟᱹᱨ ᱨᱮᱭ ᱯᱟᱥ ᱠᱮᱫᱟ ᱢᱮᱴᱨᱤᱠ᱾ ᱱᱚᱣᱟ ᱠᱷᱚᱵᱚᱨ ᱟᱸᱡᱚᱢ ᱠᱟᱛᱮᱫ ᱮᱠᱮᱱ ᱟᱛᱳ ᱦᱚᱲ ᱫᱚ ᱵᱟᱝ, ᱴᱚᱞᱟ ᱯᱟᱲᱟ ᱦᱚᱲ ᱦᱚᱸᱠᱚ ᱦᱟᱦᱟᱲᱟᱜ ᱩᱛᱟᱹᱨ ᱮᱱᱟ᱾ ᱩᱱᱫᱤᱱ ᱞᱮᱠᱟ ᱡᱤᱛᱨᱟᱹᱭ ᱫᱚ ᱱᱮᱛᱟᱨ ᱫᱚ ᱵᱟᱝ ᱠᱚ ᱦᱩᱦᱤ ᱵᱟᱲᱟᱭᱮ ᱠᱟᱱᱟ᱾ ᱩᱱᱠᱩ ᱦᱚᱲᱟᱜ ᱦᱩᱦᱤ ᱚᱯᱚᱢᱟᱱ ᱴᱤᱴᱠᱟᱹᱨᱤ ᱠᱟᱛᱷᱟ ᱠᱚ ᱡᱤᱛᱨᱟᱹᱭᱟᱜ ᱟᱹᱠᱤᱞ ᱟᱦᱞᱟ ᱨᱮᱭᱟᱜ ᱡᱷᱟᱡᱽ ᱛᱮ ᱨᱚᱸᱜᱚ ᱨᱚᱪᱚᱫ ᱪᱟᱵᱟᱭᱮᱱᱟ᱾ ᱡᱤᱱᱤᱥ ᱡᱚᱲᱟ ᱟᱹᱥᱩᱞ ᱠᱟᱛᱮᱫ ᱟᱨ ᱠᱟᱹᱢᱤ ᱨᱳᱡᱽᱜᱟᱨ ᱴᱟᱠᱟᱛᱮ ᱥᱩᱨᱩᱡᱽᱢᱩᱱᱤ ᱵᱷᱟᱜᱮ 1 ᱵᱤᱜᱷᱟᱹ ᱦᱳᱲᱳ ᱨᱚᱦᱚᱭ ᱦᱟᱥᱟᱭ ᱠᱤᱨᱤᱧ ᱟᱠᱟᱫᱟ᱾ ᱱᱤᱛᱚᱜ ᱢᱤᱫᱴᱟᱝ ᱞᱟᱡ ᱟᱹᱥᱩᱞ ᱞᱟᱹᱜᱤᱫ ᱟᱫᱚ ᱵᱷᱟᱵᱽᱱᱟ ᱫᱚ ᱵᱟᱝ ᱦᱩᱭᱩᱜ ᱠᱟᱱ ᱛᱟᱭᱟ᱾ ᱢᱟᱹᱡᱷᱤ ᱦᱟᱲᱟᱢ ᱴᱷᱮᱱ ᱠᱷᱚᱱ ᱩᱰᱩᱠ ᱠᱟᱛᱮᱫ ᱡᱤᱛᱨᱟᱹᱭ ᱫᱚ 11 ᱠᱞᱟᱥ ᱨᱮ ᱦᱳᱥᱴᱮᱞ ᱨᱮᱭ ᱵᱷᱚᱨᱛᱤ ᱠᱟᱫᱮᱭᱟ ᱢᱚᱛᱷᱚᱱ ᱢᱟᱥᱴᱟᱨ᱾ ᱦᱳᱥᱴᱮᱞ ᱨᱮ ᱢᱚᱛᱷᱚᱱ ᱢᱟᱥᱴᱟᱨ ᱜᱮᱭ ᱦᱮᱡ ᱥᱮᱱᱚᱜᱼᱟ, ᱠᱷᱚᱨᱪᱟ ᱠᱚᱭ ᱮᱢᱟᱭᱟ᱾ ᱢᱚᱛᱷᱚᱱ ᱢᱟᱥᱴᱟᱨᱟᱜ ᱠᱟᱛᱷᱟ ᱵᱚᱦᱚᱜ ᱨᱮ ᱫᱚᱦᱚ ᱠᱟᱛᱮᱫ ᱟᱹᱰᱤ ᱨᱤᱠᱤᱲ ᱠᱟᱛᱮᱭ ᱯᱟᱲᱦᱟᱜ ᱠᱟᱱᱟ ᱡᱤᱛᱨᱟᱹᱭ᱾ ᱡᱟᱦᱟᱸ ᱨᱮᱜᱮ ᱢᱚᱛᱷᱚᱱ ᱟᱨ ᱡᱤᱛᱨᱟᱹᱭ ᱫᱚ ᱱᱤᱛᱚᱜ ᱟᱞᱟᱫᱟ ᱢᱮᱫ ᱛᱮᱠᱚ ᱧᱮᱞ ᱠᱤᱱᱟ᱾ ᱦᱚᱨᱛᱮᱱ ᱦᱚᱲ ᱦᱚᱸᱠᱚ ᱠᱚᱭᱚᱜ ᱩᱨᱤᱡ ᱟᱹᱠᱤᱱᱟ᱾ 12 ᱠᱞᱟᱥ ᱨᱮ ᱵᱷᱟᱜᱮ ᱵᱷᱟᱵᱽ ᱛᱮᱭ ᱯᱟᱥ ᱠᱮᱫᱟ᱾ ᱠᱩᱨᱩᱢᱩᱴᱩ ᱨᱮᱭᱟᱜ ᱴᱷᱟᱹᱣᱠᱟᱹ ᱟᱸᱠ ᱫᱚᱭ ᱞᱮᱵᱮᱫ ᱛᱤᱭᱳᱜ ᱠᱮᱫᱟ᱾ ᱱᱤᱛᱚᱜ ᱫᱚ ᱟᱛᱳ ᱨᱮᱜᱮ ᱢᱮᱱᱟᱭᱟ᱾ ᱟᱭᱢᱟ ᱜᱤᱫᱽᱨᱟᱹ ᱯᱨᱟᱭᱵᱷᱮᱴ ᱮ ᱯᱟᱲᱦᱟᱣ ᱠᱚᱣᱟ᱾ ᱪᱟᱹᱠᱨᱤ ᱞᱟᱹᱜᱤᱫ ᱫᱚᱨᱠᱷᱟᱥᱛᱚ ᱠᱚᱭ ᱮᱢᱟ᱾ ᱢᱚᱛᱷᱚᱱ ᱜᱮ ᱮᱢᱯᱞᱚᱭᱢᱮᱱᱴ ᱮᱠᱥᱪᱮᱧᱡᱽ ᱨᱮᱭ ᱠᱟᱨᱰ ᱦᱚᱪᱚ ᱠᱮᱫᱮᱭᱟ᱾ ᱠᱚᱞᱮᱡᱽ ᱨᱮᱭᱟᱜ ᱠᱟᱛᱷᱟ ᱦᱚᱸᱠᱤᱱ ᱪᱤᱱᱛᱟᱹ ᱞᱮᱫ ᱜᱮᱭᱟ, ᱢᱮᱱᱠᱷᱟᱱ ᱱᱤᱛᱚᱜ ᱥᱩᱨᱩᱡᱽᱢᱩᱱᱤᱭᱟᱜ ᱫᱚ ᱵᱚᱭᱮᱥ ᱟᱨ ᱛᱷᱚᱲᱟ ᱦᱚᱲᱢᱚ ᱚᱥᱩᱵᱤᱫᱷᱟ ᱠᱷᱟᱹᱛᱤᱨ ᱵᱟᱦᱨᱮ ᱨᱮᱭᱟᱜ ᱫᱚ ᱵᱟᱭ ᱠᱟᱹᱢᱤ ᱫᱟᱲᱮᱭᱟᱜ ᱠᱟᱱᱛᱮ ᱡᱟᱹᱞᱤ ᱛᱟᱨᱮᱱ ᱨᱮᱜᱮ ᱡᱤᱛᱨᱟᱹᱭ ᱵᱟᱹᱵᱩ ᱥᱚᱝᱥᱟᱨ ᱟᱲᱟᱨ ᱦᱚᱸ ᱜᱚᱜ ᱦᱩᱭᱮᱱ ᱛᱟᱭᱟ᱾ ᱟᱹᱰᱤ ᱡᱟᱭᱜᱟ ᱨᱮ ᱤᱱᱴᱟᱨᱵᱷᱤᱭᱩ ᱠᱚᱫᱚᱭ ᱮᱢ ᱵᱟᱲᱟᱭᱮᱫ ᱜᱮᱭᱟ, ᱢᱮᱱᱠᱷᱟᱱ ᱪᱟᱹᱠᱨᱤ ᱫᱚ ᱵᱟᱝ ᱞᱟᱜᱟᱜ ᱠᱟᱱᱟ᱾ ᱫᱟᱜ ᱫᱟᱜ ᱥᱚᱝᱥᱟᱨ ᱪᱟᱞᱟᱜ ᱠᱟᱱ ᱜᱮᱭᱟ᱾ ᱢᱤᱫ ᱥᱮᱨᱢᱟ ᱜᱟᱱ ᱛᱟᱭᱚᱢ ᱢᱤᱫᱴᱟᱝ ᱪᱤᱴᱷᱤ ᱡᱤᱛᱨᱟᱹᱭ ᱴᱷᱮᱱ ᱦᱮᱡ ᱮᱱᱟ, ᱯᱨᱟᱭᱢᱟᱨᱤ ᱥᱠᱩᱞ ᱨᱮ ᱪᱟᱹᱠᱨᱤ ᱡᱚᱭᱮᱱ ᱪᱤᱴᱷᱤ᱾ ᱚᱱᱟ ᱪᱤᱴᱷᱤ ᱧᱟᱢ ᱛᱚᱨᱟ ᱟᱸᱫᱩᱜ ᱥᱟᱸᱫᱩᱜ ᱜᱤᱨ ᱜᱤᱨᱟᱹᱣ ᱠᱟᱛᱮᱭ ᱫᱟᱹᱲ ᱟᱹᱜᱩ ᱠᱮᱫᱟ ᱢᱚᱛᱷᱚᱱ ᱢᱟᱥᱴᱟᱨ ᱴᱷᱮᱱ᱾ ᱪᱷᱟᱴᱠᱟ ᱨᱮᱜᱮ ᱧᱟᱢ ᱠᱮᱫᱮᱭᱟ ᱜᱩᱞᱟᱹᱪᱤ᱾ ᱠᱩᱞᱤ ᱠᱮᱫᱮᱭᱟᱭ, "ᱜᱩᱞᱟᱹᱪᱤ ᱵᱟᱵᱟ ᱢᱮᱱᱟᱭᱟ?" ᱜᱩᱞᱟᱹᱪᱤᱭ ᱢᱮᱱ ᱠᱮᱫᱟ, "ᱵᱟᱝᱟ, ᱵᱟᱡᱟᱨ ᱨᱮ ᱪᱟᱞᱟᱣ ᱟᱠᱟᱱᱟ᱾ ᱳ, ᱦᱟᱹᱱᱤ ᱛᱚᱨᱟᱭ ᱦᱤᱡᱩᱜ ᱠᱟᱱᱟ᱾ ᱡᱤᱛᱨᱟᱹᱭ ᱫᱟ, ᱟᱢᱟᱜ ᱢᱮᱫ ᱨᱮ ᱢᱮᱫ ᱫᱟᱜ, ᱚᱠᱚᱭ ᱪᱮᱫ ᱠᱚ ᱢᱮᱛᱟᱜ ᱢᱮᱭᱟ? ᱞᱟᱹᱭᱟᱢ ᱛᱚ?" ᱡᱚᱫ ᱠᱮᱫ ᱛᱟᱭᱟᱭ ᱜᱩᱞᱟᱹᱪᱤ᱾ ᱡᱤᱛᱨᱟᱹᱭ ᱨᱟᱹᱥᱠᱟᱹᱛᱮ ᱟᱸᱫᱩᱜ ᱥᱟᱸᱫᱩᱜ ᱵᱟᱭ ᱞᱟᱹᱭ ᱫᱟᱲᱮᱭᱟᱜ ᱠᱟᱱᱟ᱾ ᱦᱮᱡ ᱥᱮᱴᱮᱨᱮᱱᱟᱭ ᱢᱚᱛᱷᱚᱱ ᱢᱟᱥᱴᱟᱨ᱾ ᱥᱟᱭᱠᱮᱞ ᱠᱷᱚᱱ ᱯᱷᱮᱰ ᱛᱚᱨᱟ ᱢᱚᱛᱷᱚᱱᱮ ᱢᱮᱱ ᱠᱮᱫᱟ, "ᱡᱤᱛᱨᱟᱹᱭ, ᱪᱮᱫ ᱠᱷᱚᱵᱚᱨ? ᱚᱲᱟᱜ ᱛᱮ ᱪᱚᱞᱚ᱾" ᱪᱷᱟᱴᱠᱟ ᱠᱩᱞᱦᱤ ᱨᱮᱜᱮ ᱥᱟᱭᱠᱮᱞ ᱠᱷᱚᱱ ᱯᱷᱮᱰ ᱛᱚᱨᱟ ᱪᱟᱞ ᱟᱫᱮᱭᱟᱭ ᱮᱯᱚᱭᱮᱱᱴᱢᱮᱱᱴ ᱠᱟᱜᱚᱡᱽ᱾ ᱢᱤᱫ ᱵᱟᱨ ᱦᱚᱲ ᱦᱚᱸᱠᱚ ᱡᱟᱣᱨᱟ ᱜᱚᱫ ᱟᱠᱟᱱᱟ᱾ ᱧᱮᱞ ᱛᱚᱨᱟ ᱢᱚᱛᱷᱚᱱᱮ ᱢᱮᱱ ᱜᱚᱫ ᱠᱮᱫᱟ, "ᱟᱨᱮ, ᱯᱨᱟᱭᱢᱟᱨᱤ ᱢᱟᱥᱴᱟᱨᱤ ᱮᱯᱚᱭᱮᱱᱴᱢᱮᱱᱴ ᱫᱚᱭᱟ!" ᱡᱤᱛᱨᱟᱹᱭᱟᱜ ᱢᱚᱪᱟ ᱠᱷᱚᱱ ᱨᱚᱲ ᱫᱚ ᱵᱟᱝ ᱩᱰᱩᱝᱚᱜ ᱠᱟᱱᱟ᱾ ᱟᱨᱦᱚᱸ ᱢᱤᱫ ᱫᱚᱢ ᱢᱮᱫ ᱫᱟᱜ ᱵᱷᱩᱵᱠᱟᱹᱣ ᱩᱰᱩᱠᱮᱱ ᱛᱟᱭᱟ᱾ ᱢᱚᱛᱷᱚᱱᱟᱜ ᱡᱟᱸᱜᱟ ᱵᱟᱱᱟᱨ ᱦᱟᱹᱲᱩᱵ ᱠᱟᱛᱮᱭ ᱢᱮᱱ ᱠᱮᱫᱟ, "ᱱᱚᱣᱟ ᱫᱚ ᱡᱷᱚᱛᱚ ᱟᱢᱟᱜ ᱫᱟᱭᱟ ᱛᱮᱜᱮ ᱢᱟᱥᱴᱟᱨ, ᱱᱚᱣᱟ ᱫᱚ ᱡᱷᱚᱛᱚ ᱟᱢᱟᱜ ᱫᱟᱭᱟ᱾" ᱨᱟᱹᱥᱠᱟᱹ ᱨᱮᱭᱟᱜ ᱯᱮᱲᱮ ᱯᱮᱲᱮ ᱢᱮᱫ ᱫᱟᱜ ᱩᱰᱩᱠᱚᱜ ᱛᱩᱞᱩᱡ ᱡᱤᱛᱨᱟᱹᱭ ᱥᱟᱵ ᱨᱟᱠᱟᱵ ᱛᱩᱞᱩᱡ ᱢᱚᱛᱷᱚᱱᱮ ᱢᱮᱱ ᱠᱮᱫᱟ, "ᱡᱤᱛᱨᱟᱹᱭ, ᱛᱮᱦᱮᱧ ᱫᱚ ᱟᱹᱰᱤ ᱢᱟᱨᱟᱝ ᱠᱩᱠᱢᱩᱢ ᱥᱟᱹᱨᱤ ᱟᱠᱟᱫ ᱛᱤᱧᱟᱹ ᱭᱟ᱾ ᱚᱸᱰᱮ ᱫᱚ ᱵᱟᱝ, ᱚᱸᱰᱮ ᱫᱚ ᱵᱟᱝ, ᱟᱢ ᱫᱚ ᱤᱧᱟᱹᱜ ᱠᱚᱲᱟᱢ ᱛᱟᱞᱟᱨᱮ ᱫᱮᱞᱟ, ᱤᱧᱟᱹᱜ ᱠᱚᱲᱟᱢ ᱛᱟᱞᱟᱨᱮ᱾ ᱪᱚᱞᱚ, ᱪᱚᱞᱚ, ᱠᱩᱞᱦᱤ ᱠᱷᱚᱱ ᱫᱚ ᱚᱲᱟᱜ ᱛᱮ ᱪᱚᱞᱚ ᱥᱮ᱾" ᱛᱤ ᱨᱮᱭᱟᱜ ᱥᱟᱵ ᱠᱟᱜᱚᱡᱽ ᱛᱤᱨᱮ ᱪᱚᱝ ᱧᱩᱨ ᱟᱠᱟᱱᱟ, ᱚᱱᱟ ᱫᱚ ᱚᱠᱚᱭ ᱦᱚᱸ ᱵᱟᱹᱠᱤᱱ ᱫᱤᱥᱟᱹ ᱟᱠᱟᱫᱟ᱾ ᱵᱟᱨ ᱡᱟᱸᱜᱟ ᱛᱟᱲᱟᱢ ᱥᱟᱶᱛᱮ ᱡᱤᱛᱨᱟᱹᱭᱮ ᱢᱮᱱ ᱠᱮᱫᱟ, "ᱢᱟᱥᱴᱟᱨ, ᱮᱯᱚᱭᱮᱱᱴᱢᱮᱱᱴ ᱠᱟᱜᱚᱡᱽ ᱫᱚ ᱟᱢ ᱴᱷᱮᱱ?" ᱢᱟᱥᱴᱟᱨᱮ ᱢᱮᱱ ᱨᱩᱣᱟᱹᱲ ᱠᱮᱫᱟ, "ᱵᱟᱝ ᱛᱚ, ᱟᱢ ᱴᱷᱮᱱ ᱵᱟᱹᱱᱩᱜᱼᱟ?" ᱜᱩᱞᱟᱹᱪᱤ ᱢᱩᱞᱩᱡ ᱢᱟᱪᱷᱟ ᱞᱟᱸᱫᱟ ᱟᱛᱮᱭ ᱢᱮᱱ ᱜᱚᱫ ᱠᱮᱫᱟ, "ᱤᱧ ᱴᱷᱮᱱ᱾" ᱡᱤᱛᱨᱟᱹᱭ ᱢᱩᱞᱩᱡ ᱟᱛᱮᱫ ᱢᱤᱫ ᱡᱷᱚᱞᱚᱠ ᱜᱩᱞᱟᱹᱪᱤ ᱥᱮᱫ ᱠᱚᱭᱚᱜ ᱠᱟᱛᱮᱫ ᱟᱨᱦᱚᱸᱭ ᱛᱩᱸᱵᱩᱫ ᱮᱱᱟ᱾ ᱟᱛᱳ ᱨᱮᱱ ᱢᱤᱫ ᱵᱟᱨ ᱦᱚᱲ ᱠᱚ ᱥᱟᱞᱟᱜ ᱢᱚᱛᱷᱚᱱᱟᱜ ᱵᱟᱠᱷᱳᱞ ᱵᱚᱞᱚᱜ ᱞᱟᱹᱜᱤᱫ ᱡᱟᱸᱜᱟ ᱠᱚ ᱞᱟᱦᱟ ᱠᱮᱫᱟ᱾ ᱜᱩᱨᱤᱡ ᱰᱚᱵᱷᱟᱜ ᱫᱷᱟᱨᱮ ᱨᱮ ᱡᱟᱦᱟᱸ ᱯᱚᱦᱟ ᱫᱟᱨᱮ ᱫᱟᱨᱮ ᱞᱮᱱᱟ, ᱢᱚᱛᱷᱚᱱ ᱢᱟᱥᱴᱟᱨ ᱚᱱᱟ ᱯᱚᱦᱟ ᱛᱩᱫ ᱠᱟᱛᱮᱫ ᱵᱟᱜᱽᱣᱟᱱ ᱨᱮᱭ ᱨᱚᱦᱚᱭ ᱞᱮᱫᱟ᱾ ᱡᱚᱛᱚᱱ ᱠᱟᱛᱮᱫ, ᱦᱟᱨᱟ ᱠᱟᱛᱮᱫ, ᱵᱟᱦᱟ ᱠᱟᱛᱮᱫ ᱡᱟᱦᱟᱸ ᱡᱚᱭᱮᱱᱟ, ᱚᱱᱟ ᱡᱚ ᱫᱚ ᱥᱚᱨᱠᱟᱨ ᱨᱮᱱ ᱦᱚᱲ ᱟᱨ ᱢᱩᱞᱩᱠ ᱨᱮᱱ ᱦᱚᱲ ᱛᱮᱠᱚ ᱪᱷᱟᱹᱴᱭᱟᱹᱨ ᱠᱮᱫᱟ ᱢᱟᱥᱴᱟᱨ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱡᱩᱫᱤ ᱵᱚᱱ ᱠᱩᱥᱤᱭᱟᱫᱟ, ᱢᱤᱫᱴᱟᱝ ᱞᱟᱭᱤᱠ ᱟᱨ ᱥᱮᱭᱟᱨ ᱫᱚ ᱟᱞᱚ ᱵᱚᱱ ᱦᱤᱲᱤᱧ ᱢᱟ᱾